ᱦᱮᱸ ᱵᱮᱴᱟ, ᱵᱮᱴᱟ, ᱤᱫᱷᱟᱨ ᱜᱟᱭᱟ᱾ ᱠᱟᱭ ᱰᱟᱠᱮᱥ ᱢᱟ? ᱠᱟᱭ ᱰᱟᱠᱮᱥ? ᱟᱨᱮ ᱟᱭ ᱛᱚ᱾ ᱠᱟᱭ ᱰᱟᱠᱮᱥ? ᱟᱹᱰᱤ ᱵᱤᱨᱚᱠᱛᱤ ᱦᱚᱪᱚᱧ ᱠᱟᱱᱟ ᱤᱧ ᱫᱚ᱾ ᱠᱟᱭ ᱰᱟᱠᱮᱥ? ᱠᱟᱭ ᱰᱟᱠᱮᱥ? ᱞᱚᱜᱚᱱ ᱵᱟᱢ ᱵᱟᱲᱟᱭ, ᱵᱟᱢ ᱵᱟᱲᱟᱭ ᱡᱚᱝᱟᱜ ᱠᱟᱱᱟ᱾ ᱪᱮᱫ? ᱩᱱᱤ ᱡᱮ ᱞᱟᱲᱠᱤ ᱟᱹᱜᱩ ᱠᱤᱭᱟ ᱦᱮ᱾ ᱦᱟᱸ᱾ वो उसका घर में पता होगा है? ᱯᱟᱛᱟ ᱦᱳᱜᱟ ᱦᱮ, ᱯᱟᱛᱟ ᱦᱳᱜᱟ ᱦᱮ᱾ ᱵᱩᱡᱷᱟᱹᱣ ᱥᱮ ᱢᱟ, ᱟᱢ ᱫᱚ, ᱟᱢ ᱩᱱᱟᱹᱜ ᱠᱟᱛᱷᱟ ᱵᱟᱢ ᱵᱟᱲᱟᱭᱟ᱾ ᱞᱟᱲᱠᱤ ᱡᱚᱵ ᱢᱮ ᱤᱫᱷᱟᱨ ᱟᱹᱜᱩ ᱠᱤᱭᱟ ᱦᱮ, ᱦᱮᱸ? ᱚᱱᱟ ᱠᱤᱪᱷᱩ ᱫᱤᱱ ᱯᱚᱨᱮ ᱯᱟᱸᱡᱟ ᱴᱷᱟᱠᱟ ᱟᱥᱛᱟ ᱦᱮ ᱤᱫᱷᱟᱨ᱾ ᱟᱨ ᱠᱟᱦᱟᱸ? ᱱᱤ ᱟᱥᱛᱟ ᱛᱚ᱾ ᱟᱨᱮ ᱟᱥᱮᱝᱜᱟ ᱱᱟ, ᱤᱛᱱᱟ ᱡᱚᱞᱫᱤ ᱠᱟ, ᱤᱛᱱᱟ ᱡᱚᱞᱫᱤ ᱯᱟᱛᱟ ᱦᱮ? वो लोग आएंगे, यहाँ झगड़ा करेंगे। ᱱᱟᱭ, ᱱᱟᱭ, ᱡᱷᱚᱜᱽᱲᱟ ᱱᱟᱭ, ᱡᱷᱚᱜᱽᱲᱟ᱾ और क्या करेंगे? ᱡᱷᱚᱜᱽᱲᱟ ᱫᱚ ᱵᱟᱝᱟ, ᱧᱮᱞ ᱢᱮ, ᱦᱤᱡᱩᱜ ᱟᱠᱚ, ᱵᱮᱥ ᱦᱚᱲ ᱠᱟᱱᱟ ᱠᱚ᱾ ᱟᱪᱪᱷᱟ, ᱟᱪᱪᱷᱟ ᱞᱳᱜ᱾ ᱦᱚᱸ, ᱵᱟᱹᱦᱩ ᱮᱸᱜᱟᱛ ᱟᱯᱟᱛ ᱫᱚᱠᱤᱱ ᱵᱮᱥ ᱜᱮᱭᱟ, ᱵᱩᱡᱷᱟᱹᱣ᱾ ᱟᱨ ᱚᱠᱚᱭ ᱠᱚ ᱦᱟᱸᱜ ᱠᱚ ᱦᱤᱡᱩᱜᱼᱟ, ᱚᱱᱟ ᱫᱚ ᱦᱟᱸᱜ ᱵᱟᱹᱧ ᱵᱟᱲᱟᱭᱟ᱾ ᱢᱮᱱᱠᱷᱟᱱ ᱦᱚᱧᱦᱟᱨᱤᱧ ᱦᱟᱲᱟᱢ ᱟᱨ ᱦᱟᱱᱦᱟᱨᱤᱧ ᱵᱩᱲᱦᱤ ᱫᱚᱠᱤᱱ ᱵᱮᱥ ᱜᱮᱭᱟ᱾ ये बात को लेकर मैं परेशान हो गया। ᱯᱟᱨᱪᱷᱟ ᱱᱟ ᱯᱷᱟᱨᱥᱟ? ᱦᱟᱯᱮ, ᱦᱟᱯᱮ, ᱵᱟᱹᱦᱩ ᱞᱟᱝ ᱠᱩᱞᱤ᱾ ᱮ ᱜᱚ! बुलाओ, बुलाओ। ᱮ ᱜᱚ, ᱦᱮᱡ ᱞᱮᱱ ᱢᱮᱥᱮ᱾ महारानी। ᱪᱮᱫ ᱮᱢ ᱪᱤᱠᱟᱹᱭᱮᱫᱼᱟ ᱚᱱᱛᱮ ᱨᱮ? ᱦᱮᱡ ᱞᱮᱱ, ᱦᱮᱡ ᱞᱮᱱ᱾ ᱥᱟᱵ ᱜᱚᱱᱰᱚᱜᱳᱞ ᱠᱟᱨ ᱫᱤᱭᱟ᱾ ᱟᱨᱮ, ᱟᱞᱚᱢ ᱮᱜᱮᱨᱮᱭᱟ᱾ ᱦᱳᱭ, ᱱᱚᱰᱮ ᱫᱩᱲᱩᱵ᱾ ᱨᱩᱣᱟᱹ ᱛᱤᱧᱟᱹᱱ ᱥᱮ ᱪᱮᱫ ᱡᱟᱱᱛᱮ ᱯᱩᱨᱟᱹ᱾ ᱱᱚᱰᱮ ᱫᱩᱲᱩᱵ᱾ ᱢᱟᱱᱮ ᱠᱟᱛᱷᱟ ᱦᱩᱭᱩᱜ ᱠᱟᱱᱟ, ᱟᱭᱳ ᱠᱟᱹᱴᱤᱡ ᱮ ᱪᱤᱱᱛᱟᱹᱭᱮᱫᱼᱟ ᱟᱹᱰᱤ ᱡᱳᱨ, ᱵᱩᱡᱷᱟᱹᱣ᱾ ᱦᱤᱡᱩᱜ ᱠᱟᱛᱷᱟ ᱫᱚ ᱪᱮᱛᱟ, ᱪᱮᱫ ᱠᱚ ᱞᱟᱹᱭᱟᱫ ᱢᱮᱭᱟ? ᱨᱚᱯᱚᱲᱮᱱ ᱫᱚᱢ ᱯᱷᱳᱱ ᱛᱮ? ᱦᱤᱡᱩᱜ ᱟᱠᱚ ᱯᱟᱞᱮ᱾ तुम्हारे बाबा मामा नहीं आएगा क्या? ᱟᱨᱮ, ᱦᱟᱯᱮ ᱥᱮ, ᱦᱤᱡᱩᱜ ᱟᱠᱚ ᱞᱟᱹᱭ᱾ ᱦᱚᱸ᱾ ᱦᱤᱡᱩᱜ ᱠᱷᱟᱱ ᱢᱟ ᱟᱹᱰᱤ ᱵᱮᱥ ᱠᱟᱛᱷᱟ᱾ ᱟᱥᱮᱝᱜᱟ ᱢᱟ᱾ ᱟᱥᱮᱝᱜᱟ᱾ ᱛᱮᱦᱮᱧ ᱜᱮᱠᱚ ᱦᱤᱡᱩᱜᱼᱟ᱾ ᱚ, ᱛᱚᱵᱮ ᱱᱟᱯᱟᱭ ᱠᱟᱛᱷᱟ᱾ ᱦᱮᱡ ᱞᱮᱱ ᱜᱮᱠᱚ᱾ ᱟᱢ ᱟᱞᱚᱢ ᱠᱷᱟᱹᱯᱟᱹᱨᱤᱜᱼᱟ᱾ ᱟᱢ ᱟᱞᱚᱢ ᱠᱷᱟᱹᱯᱟᱹᱨᱤᱜᱼᱟ᱾ ᱵᱩᱡᱷᱟᱹᱣ ᱠᱮᱜᱼᱟᱢ? ᱤᱧᱤᱧ ᱞᱟᱹᱭ ᱩᱛᱟᱹᱨᱟᱢ ᱠᱟᱱᱟ᱾ मेरा को जो ठीक लगे मैं वही करूंगी। ᱚᱱᱟ ᱠᱟᱛᱷᱟ ᱫᱚ ᱵᱟᱝ, ᱧᱮᱞ ᱢᱮ, ᱟᱵᱚ ᱫᱚ, ᱟᱵᱚ ᱪᱮᱫ ᱤᱧ ᱞᱟᱹᱭᱟ, ᱟᱵᱚ ᱴᱚᱞᱟ ᱨᱮᱢᱟ ᱡᱷᱚᱛᱚ ᱨᱚᱠᱚᱢ ᱦᱮᱱᱟᱜ ᱠᱚᱣᱟ, ᱦᱮᱸ? ᱢᱮᱱᱟᱜ ᱠᱚᱣᱟ, ᱦᱮᱸ᱾ ᱟᱵᱚ ᱦᱟᱢᱨᱟ ᱟᱫᱢᱤ ᱵᱷᱤ ᱦᱮ ᱟᱨ ᱫᱩᱥᱨᱟ ᱟᱫᱢᱤ ᱵᱷᱤ ᱦᱮ, ᱦᱮᱸ? ᱟᱹᱰᱤ ᱨᱚᱠᱚᱢ ᱡᱟᱹᱛᱤ ᱢᱮᱱᱟᱜ ᱵᱚᱱᱟ᱾ ᱢᱮᱱᱟᱜ ᱠᱚᱣᱟ᱾ ᱚᱱᱟ ᱠᱷᱟᱹᱛᱤᱨ ᱵᱩᱡᱷᱟᱹᱣ ᱥᱮ? ᱟᱫᱚ ᱞᱟᱹᱭᱟᱠᱤᱱ ᱢᱮ ᱦᱟᱸᱜ, ᱚᱠᱚᱭ ᱡᱩᱫᱤ ᱟᱯᱮ ᱚᱲᱟᱜ ᱦᱚᱲ ᱚᱠᱚᱭ ᱠᱚ ᱦᱤᱡᱩᱜᱼᱟ, ᱢᱟᱲᱟᱝ ᱨᱮ ᱞᱟᱹᱭ ᱢᱮ, ᱵᱩᱡᱷᱟᱹᱣ? ᱤᱧ ᱫᱚ ᱢᱟᱱᱮ ᱱᱚᱣᱟ ᱚᱲᱟᱜ ᱨᱮ ᱜᱩᱛᱤᱧ ᱛᱟᱦᱮᱸ ᱠᱟᱱᱟ ᱟᱹᱰᱤ ᱢᱟᱲᱟᱝ᱾ ᱟᱪᱪᱷᱟ, ᱦᱳᱭ᱾ ᱦᱩᱭᱱᱟ? ᱱᱩᱠᱩ मेरा बेटा जैसे ᱦᱳᱭ᱾ यहाँ रखा है ᱱᱩᱠᱩ मैंने। ᱫᱚᱠᱚ ᱫᱚᱦᱚ, ᱚᱱᱮ ᱡᱮ ᱵᱟᱹᱭ ᱧᱚᱜ ᱛᱚᱨᱚ ᱦᱚᱪᱚᱭ ᱢᱮᱥᱮ, ᱢᱤᱧ ᱪᱚᱢᱠᱟᱣ ᱩᱛᱟᱹᱨᱚᱜ ᱠᱟᱱᱟ᱾ ᱦᱮᱸ, ᱦᱮᱸ, ᱟᱞᱚᱢ ᱞᱟᱹᱭᱟ᱾ ᱢᱟᱱᱮ ᱜᱤᱫᱽᱨᱟᱹ ᱨᱮ ᱤᱧ ᱫᱚ ᱟᱹᱰᱤ ᱡᱳᱨᱤᱧ ᱨᱩᱣᱟᱹᱭᱮᱱᱟ᱾ ᱟᱫᱚ ᱱᱩᱠᱩ ᱠᱚ ᱠᱤᱨᱤᱧ ᱠᱤᱫᱤᱧᱟ, ᱵᱩᱡᱷᱟᱹᱣ? ᱟᱫᱚ ᱮᱴᱟᱜ ᱠᱚ ᱴᱷᱮᱱ ᱠᱚ ᱟᱹᱠᱷᱨᱤᱧ ᱞᱮᱠᱷᱟᱱ ᱵᱮᱥᱚᱜ ᱟᱢ ᱥᱮ? ᱱᱩᱠᱩ ᱡᱚᱠᱷᱚᱱ ᱠᱚ ᱠᱤᱨᱤᱧ ᱠᱤᱫᱤᱧᱟ, ᱱᱩᱠᱩ ᱫᱚ ᱢᱟᱢᱚ ᱛᱟᱠᱚ ᱠᱟᱱᱟ ᱠᱚ᱾ ᱟᱫᱚ ᱠᱤᱨᱤᱧ ᱠᱤᱫᱤᱧ ᱠᱷᱟᱱ ᱠᱚ, ᱤᱱᱟᱹ ᱨᱮᱱᱟᱜ ᱛᱤᱱᱟᱹᱜ ᱫᱤᱱ ᱛᱟᱭᱚᱢ ᱛᱟᱨ ᱮᱠᱥᱤᱰᱮᱱᱴ ᱛᱮ ᱤᱧ ᱨᱮᱱ ᱟᱭᱳ ᱵᱟᱵᱟ ᱢᱟᱠᱤᱱ ᱜᱚᱡ ᱮᱱᱟ, ᱵᱩᱡᱷᱟᱹᱣ? ᱤᱱ ᱦᱤᱞᱳᱜ ᱠᱷᱚᱱ ᱤᱧ ᱫᱚ ᱱᱩᱠᱩ ᱚᱲᱟᱜ ᱨᱮᱜᱮᱧ ᱦᱟᱨᱟ ᱟᱠᱟᱱᱟ᱾ ᱟᱫᱚ ᱱᱩᱭ ᱵᱩᱰᱷᱤ ᱜᱮ ᱟᱭᱳ ᱢᱮᱱᱛᱮ ᱤᱧ ᱢᱟᱱᱟᱣᱮᱭᱟ᱾ ᱤᱧ ᱵᱟᱵᱟ ᱦᱚᱲ ᱚᱠᱚᱭ ᱛᱟᱦᱮᱸ ᱠᱟᱱᱟ, ᱩᱱᱤ ᱦᱚᱸ खाना दिया, घर दिया, सब कुछ दिया है, मेरा बेटा जैसा रखा। ᱦᱮᱸ, ᱦᱮᱸ᱾ ᱟᱨ ᱩᱱᱤ ᱵᱟᱵᱟ ᱦᱚᱲ, ᱩᱱᱤ ᱦᱚᱸᱭ ᱵᱚᱸᱜᱟ ᱛᱟᱞᱟᱭᱮᱱᱟ, ᱵᱚᱭᱚᱥᱠᱚ ᱦᱩᱭᱱᱟ, ᱵᱩᱡᱷᱟᱹᱣ᱾ ᱱᱩᱭ ᱵᱩᱰᱷᱤ ᱠᱟᱹᱴᱤᱡ ᱨᱟᱹᱜᱤ ᱧᱚᱜ ᱜᱮᱭᱟ, ᱦᱩᱭᱱᱟ? ᱚᱱᱟ ᱞᱟᱹᱭ ᱟᱠᱚᱢ, ᱦᱳᱭ, ᱞᱟᱹᱭ ᱟᱠᱚᱢ, ᱵᱩᱡᱷᱟᱹᱣ? अच्छे से समझो इसको। ᱦᱮᱸ, ᱦᱮᱸ, ᱦᱮᱸ᱾ ᱱᱚᱜᱼᱚᱭ ᱟᱢ ᱡᱟᱹᱥᱛᱤ ᱵᱟᱢ ᱵᱟᱲᱟᱭᱟ, ᱱᱚᱜᱼᱚᱭ ᱡᱟᱹᱥᱛᱤ ᱢᱟ 5-6 ᱫᱤᱱ ᱜᱮᱢ ᱦᱩᱭ ᱟᱠᱟᱱᱟ, ᱦᱮᱸ᱾ ᱠᱟᱹᱴᱤᱡ ᱧᱮᱞ ᱧᱚᱜ ᱠᱟᱛᱮ ᱞᱟᱹᱭ ᱟᱠᱚᱢ ᱦᱟᱸᱜ, ᱵᱟᱠᱷᱟᱡ ᱤᱧ ᱦᱚᱸ ᱢᱟᱢᱚ ᱢᱮᱱᱛᱮ ᱠᱚ ᱫᱳᱥᱤᱧᱟ᱾ ᱤᱧ ᱫᱚ ᱥᱟᱱᱛᱟᱲ ᱜᱮ, ᱵᱩᱡᱷᱟᱹᱣ? ᱞᱟᱹᱭ ᱵᱩᱡᱷᱟᱹᱣ ᱠᱚᱣᱟᱹᱧ ᱥᱮ ᱚᱱᱟ ᱫᱚ ᱱᱟᱦᱟᱜ᱾ ᱞᱟᱹᱭ ᱵᱩᱡᱷᱟᱹᱣ ᱠᱚᱢ, ᱵᱩᱡᱷᱟᱹᱣ᱾ ᱟᱵᱷᱤ ᱛᱚ ᱱᱤᱛ ᱫᱚ ᱢᱟᱢᱚ ᱦᱩᱭ ᱟᱠᱟᱱᱟ᱾ ᱦᱮᱸ, ᱦᱮᱸ᱾ ᱛᱟᱯᱚᱨᱮ ᱠᱤᱪᱷᱩ ᱫᱤᱱ ᱯᱚᱨᱮ ᱦᱟᱸᱜ ᱱᱩᱭ ᱵᱩᱰᱷᱤ ᱵᱟᱧᱪᱟᱜ ᱵᱷᱳᱨ ᱜᱮ᱾ ᱱᱩᱭ ᱛᱟᱯᱚᱨᱮ ᱡᱩᱫᱤ ᱵᱚᱸᱜᱟ ᱛᱟᱞᱟᱜ, ᱤᱱᱟᱹ ᱯᱚᱨᱮ ᱫᱚ ᱦᱟᱸᱜ ᱟᱞᱟᱝ ᱞᱟᱝ ᱪᱮᱫ ᱞᱟᱹᱭ ᱠᱮᱭᱟ? ᱪᱮᱫ ᱞᱟᱹᱭ ᱠᱮᱭᱟ? ᱢᱟᱱᱮ मैं मर जाऊंगी। नहीं, नहीं, ऐसा नहीं माँ, ऐसा मैं नहीं बोलूंगी, झूठ नहीं, कसम खाता हूँ। मतलब, ᱵᱚᱸᱜᱟ ᱛᱟᱞᱟ, अरे, बीच में हम ठाकुर पूजा करेंगे। ᱵᱚᱸᱜᱟ ᱛᱟᱞᱟ᱾ अच्छा, अच्छा। समझ गए? ᱴᱷᱤᱠ, ᱦᱮᱸ, ᱢᱟ, ᱤᱧ ᱫᱚ ᱠᱟᱹᱴᱤᱡ ᱤᱧ ᱪᱟᱞᱟᱣ ᱞᱮᱱ ᱜᱮ ᱫᱚᱠᱟᱱ ᱥᱮᱱ, ᱦᱮᱸ᱾ ᱡᱩᱫᱤ ᱠᱚ ᱦᱤᱡᱩᱜᱼᱟ, ᱟᱨᱦᱚᱸ ᱠᱟᱹᱴᱤᱡ ᱡᱚᱢ ᱧᱩ ᱵᱮᱵᱚᱥᱛᱷᱟ ᱦᱩᱭᱩᱜᱼᱟ᱾ ᱫᱟᱠᱟ ᱠᱚ ᱪᱚᱸᱫᱟᱭ ᱢᱮ, ᱦᱮᱸ᱾ ᱦᱮᱸ, ᱤᱧ ᱪᱟᱞᱟᱜ ᱠᱟᱱᱟ᱾ ᱦᱩᱭᱱᱟ? ᱢᱟ ᱛᱚᱵᱮ, ᱦᱮᱸ᱾ ᱮ ᱠᱩᱢᱟᱹᱝ ᱵᱟᱹᱦᱩ᱾ ᱦᱮᱸ᱾ ᱭᱟ, ᱱᱟᱜ ᱛᱚ ᱱᱟᱜ ᱱᱚᱣᱟ ᱚᱲᱟᱜ ᱜᱮ᱾ ᱱᱚᱣᱟ ᱚᱲᱟᱜ ᱜᱮ? ᱦᱳᱭ᱾ ᱚ ᱦᱚᱸ, ᱛᱚᱵᱮ ᱥᱮᱴᱮᱨ ᱩᱛᱟᱹᱨ ᱞᱮᱱᱟ ᱵᱟ? ᱦᱮᱸ, ᱦᱮᱸ᱾ ᱟᱨ ᱢᱤᱫ ᱦᱚᱲ ᱫᱚᱢ ᱚᱠᱟ ᱠᱮᱫᱮ? ᱭᱟ, ᱟᱨ ᱢᱤᱫ ᱦᱚᱲ ᱚᱱᱟ ᱢᱟ ᱦᱟᱱᱟ ᱦᱟᱸᱰᱮ ᱚᱱᱮ ᱦᱟᱺᱰᱤ ᱧᱩ ᱚᱱᱟ ᱪᱷᱚᱠᱚ ᱨᱮ᱾ ᱦᱟᱺᱰᱤ ᱧᱩ ᱠᱟᱛᱮ ᱪᱩᱨᱟᱹ ᱢᱟᱨᱟ ᱛᱟᱨ ᱚᱠᱟ ᱥᱮᱫ ᱮ ᱢᱟᱲᱟᱝ ᱦᱮᱡ ᱮᱱᱟ, ᱠᱷᱟᱹᱞᱤ ᱟᱯᱱᱟᱨ ᱠᱷᱟᱨᱟ ᱟᱹᱲᱤᱥ ᱜᱮᱢ ᱵᱩᱡᱷᱟᱹᱣᱟ᱾ ᱟᱨ ᱩᱱᱤ ᱫᱚ ᱵᱟᱞᱟᱝ ᱛᱟᱺᱜᱤᱭᱮᱭᱟ, ᱤᱧ ᱫᱩᱧ ᱢᱮᱱᱮᱜᱼᱟ᱾ ᱵᱟᱞᱟᱝ ᱛᱟᱺᱜᱤᱭᱟ ᱥᱮ? ᱛᱤᱱᱟᱹᱜ ᱩᱱᱟᱹᱜ ᱡᱷᱟᱹᱞ ᱞᱟᱝ ᱛᱟᱲᱟᱢ ᱟᱹᱜᱩ ᱠᱮᱭᱟ, ᱵᱟᱞᱟᱝ ᱧᱮᱞ ᱧᱟᱢ ᱧᱩ, ᱫᱚᱢᱮ ᱧᱩ ᱠᱟᱜᱼᱟ᱾ ᱧᱩ ᱠᱟᱜᱼᱟ, ᱧᱩ ᱦᱚᱸ᱾ ᱚᱱᱟ ᱜᱮᱛᱚ ᱟᱹᱰᱤ ᱟᱹᱲᱤᱥ ᱜᱤᱧ ᱵᱩᱡᱷᱟᱹᱣᱮᱫᱼᱟ ᱤᱧ ᱦᱚᱸ᱾ ᱦᱳᱭ᱾ ᱢᱤᱫᱴᱮᱱ ᱠᱟᱹᱢᱤ ᱨᱮᱢ ᱦᱮᱡ ᱠᱚᱜᱼᱟ, ᱩᱱᱤ ᱫᱚ ᱵᱟᱝ ᱥᱚᱠᱛᱚ ᱞᱟᱝ ᱮ ᱧᱩ ᱠᱟᱜᱼᱟ᱾ ᱪᱮᱫ ᱮᱢ ᱢᱮᱱᱟ, ᱤᱧ ᱫᱟᱭᱤᱛᱛᱚ ᱜᱮ ᱵᱟᱹᱱᱩᱜ ᱟᱱ ᱛᱟᱠᱚᱣᱟ ᱯᱟᱨᱟ᱾ ᱵᱟᱹᱪᱩᱜ, ᱵᱟᱹᱪᱩᱜ, ᱟᱹᱲᱤᱥ ᱜᱮᱢ ᱵᱩᱡᱷᱟᱹᱣᱟ᱾ ᱤᱧ ᱢᱟ ᱚᱱᱟ ᱠᱷᱟᱹᱛᱤᱨ ᱤᱧ ᱢᱮᱛᱟᱢ ᱠᱟᱱ ᱛᱟᱦᱮᱸᱫ, ᱩᱱᱤ ᱫᱚ ᱵᱟᱞᱟᱝ ᱟᱹᱜᱩᱭᱮᱭᱟ᱾ ᱟᱫᱚ ᱵᱟᱞᱟᱝ ᱟᱹᱜᱩᱭᱮᱭᱟ ᱫᱚ, ᱟᱫᱚ ᱪᱮᱫ ᱮᱢ ᱪᱤᱠᱟᱹᱭᱟ? ᱵᱟᱨ ᱯᱮ ᱦᱚᱲ ᱢᱟ ᱦᱤᱡᱩᱜ ᱫᱚᱨᱠᱟᱨ ᱠᱟᱱᱟ ᱥᱮ ᱵᱟᱝ? ᱦᱳᱭ, ᱚᱱᱟ ᱢᱟ ᱠᱟᱛᱷᱟ ᱜᱮ᱾ ᱟᱨ ᱱᱤᱛᱚᱜ ᱵᱟᱹᱫᱽ ᱠᱟᱹᱢᱤ ᱪᱟᱹᱞᱩ ᱟᱠᱟᱱᱟ, ᱚᱠᱚᱭ ᱦᱚᱸ ᱵᱟᱠᱚ ᱥᱚᱢᱚᱭᱚᱜ ᱠᱟᱱᱟ᱾ ᱦᱳᱭ, ᱦᱳᱭ᱾ ᱚᱱᱟ ᱛᱮᱜᱮ ᱟᱡ ᱤᱧ ᱢᱮᱛᱟᱭ ᱠᱟᱱᱟ᱾ ᱦᱳᱭ᱾ ᱟᱫᱚ ᱚᱲᱟᱜ ᱨᱮ ᱦᱚᱲ ᱠᱚᱠᱚ ᱧᱮᱞᱚᱜ ᱠᱟᱱᱟ ᱥᱮ ᱵᱟᱝ? ᱭᱟ, ᱚᱲᱟᱜ ᱨᱮ ᱚᱱᱛᱮ ᱠᱟᱹᱴᱤᱡ ᱠᱩᱢᱟᱹᱝ ᱵᱟᱹᱦᱩ ᱚᱱᱛᱮ ᱞᱟᱝ ᱵᱚᱞᱚ ᱧᱚᱜ ᱞᱮᱱ ᱜᱮ, ᱵᱟᱠᱷᱟᱱ ᱱᱚᱰᱮ ᱠᱷᱚᱱ ᱫᱚ ᱪᱮᱫ ᱞᱮᱠᱟ ᱨᱮ ᱱᱟᱦᱟᱜ ᱵᱟᱲᱟᱭ ᱠᱚᱣᱟ ᱱᱟᱦᱟᱜ᱾ ᱦᱳᱭ, ᱴᱷᱤᱠ ᱜᱮᱭᱟ, ᱛᱚᱵᱮ ᱪᱚᱞᱚ ᱱᱟ᱾ ᱪᱚᱞᱚ᱾ ᱢᱟᱲᱟᱝ ᱚᱜ ᱢᱮ, ᱪᱚᱞᱚ᱾ ᱪᱚᱞᱚ, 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 ᱪᱚᱞᱚ᱾ No, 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 no. अरे, अरे बेटा, किधर गया, किधर गया? कौन लुकाया? हमारे घर में घुस गया। अरे बेटा, जल्दी आओ। अरे बेटा, किधर गया? कौन लुकाया? हमारे घर में घुस गया। ᱱᱟᱥᱮᱱᱟᱜ ᱜᱚᱢᱠᱮ, ᱟᱸᱡᱚᱢ᱾ ᱦᱮᱸ, ᱦᱮᱸ᱾ ᱪᱮᱫᱟᱜ ᱵᱤᱱ ᱫᱟᱹᱲ ᱠᱟᱜᱼᱟ? ᱪᱮᱫᱟᱜ ᱞᱤᱧ ᱫᱟᱹᱲ ᱠᱟᱜᱼᱟ? ᱦᱳᱭ᱾ ᱱᱩᱭ ᱠᱩᱢᱟᱹᱝ ᱫᱚ ᱚᱲᱟᱜ ᱦᱚᱸ ᱵᱟᱭ ᱴᱤᱠᱟᱹ ᱠᱟᱜᱼᱟ᱾ ᱚᱠᱚᱭ ᱢᱟᱢᱚ ᱚᱲᱟᱜ ᱪᱚᱭ ᱠᱷᱟᱹᱲ ᱠᱟᱹᱫᱤᱧᱟ᱾ ᱭᱟ, ᱩᱱᱤ ᱵᱩᱰᱷᱤ ᱢᱟ ᱢᱟᱥᱮ ᱪᱮᱫ ᱞᱮᱠᱟᱭ ᱢᱮᱱ ᱠᱮᱫ ᱫᱚ᱾ ᱦᱮᱸ? ᱚᱱᱟ ᱚᱠᱟ ᱛᱮᱵᱤᱱ ᱦᱮᱡ ᱟᱠᱟᱱᱟ? ᱚᱠᱟ ᱛᱮᱞᱤᱧ ᱦᱮᱡ ᱟᱠᱟᱱᱟ? ᱦᱮᱸ? ᱚᱠᱟ ᱛᱮᱫᱚ ᱵᱟᱝᱟ᱾ ᱤᱧᱤᱡ ᱜᱚᱲᱚᱢ ᱠᱩᱲᱤ ᱱᱩᱭ, ᱤᱧᱤᱡ ᱠᱩᱢᱟᱹᱝ ᱵᱟᱹᱦᱩ ᱦᱚᱯᱚᱱ ᱮᱨᱟ᱾ ᱦᱮᱸ᱾ ᱦᱳᱭ, ᱦᱳᱭ᱾ ᱩᱱᱤ ᱱᱚᱣᱟ ᱴᱚᱞᱟ ᱨᱮ ᱟᱺᱜᱤᱨ ᱦᱮᱡ ᱟᱠᱟᱱᱟᱭ᱾ ᱦᱳᱭ᱾ ᱚᱦᱚ, ᱱᱚᱣᱟ ᱴᱚᱞᱟ ᱨᱮ? ᱦᱳᱭ, ᱡᱟᱶᱟᱭ ᱟᱠᱟᱱᱟᱭ᱾ ᱟᱫᱚ ᱩᱱᱤ ᱯᱟᱸᱡᱟ ᱜᱮᱞᱤᱧ ᱦᱮᱡ ᱟᱠᱟᱱᱟ ᱟᱹᱞᱤᱧ ᱫᱚ᱾ ᱛᱚᱵᱮ ᱫᱮᱞᱟ ᱦᱤᱡᱩᱜ ᱵᱤᱱ ᱚᱱᱟ ᱚᱲᱟᱜ ᱜᱮ᱾ ᱚᱱᱟ ᱚᱲᱟᱜ ᱜᱮ? ᱦᱳᱭ᱾ ᱚᱸᱰᱮ ᱢᱟ ᱪᱮᱫ ᱞᱮᱠᱟ ᱪᱚᱠᱚ ᱨᱚᱲᱮᱫ ᱫᱚ? ᱪᱮᱫ ᱞᱮᱠᱟ? ᱢᱟᱢᱚ ᱛᱟᱠᱚ ᱞᱮᱠᱟ ᱞᱤᱧ ᱵᱩᱡᱷᱟᱹᱣ ᱠᱮᱫ ᱠᱚᱫᱚ᱾ ᱵᱮᱴᱟ ᱠᱚ ᱢᱮᱛᱟᱜ ᱠᱟᱱᱟ ᱠᱚ᱾ ᱚᱱᱟ ᱠᱟᱹᱦᱱᱤ ᱢᱮᱱᱟᱜᱼᱟ, ᱦᱤᱡᱩᱜ ᱵᱤᱱ ᱥᱮ, ᱚᱱᱟ ᱚᱲᱟᱜ ᱜᱮ᱾ ᱦᱳᱭ, ᱦᱳᱭ᱾ ᱚᱱᱟ ᱚᱲᱟᱜ ᱜᱮ᱾ ᱚᱱᱟ ᱚᱲᱟᱜ ᱜᱮ? ᱦᱳᱭ, ᱢᱟᱢᱚ ᱚᱲᱟᱜ ᱜᱮ, ᱢᱟᱱᱮ ᱱᱚᱰᱮ ᱫᱚ, ᱱᱚᱰᱮ ᱜᱮ ᱦᱟᱸᱜ ᱦᱮᱱᱟᱭᱟ ᱩᱱᱤ᱾ ᱱᱚᱰᱮ ᱜᱮ ᱢᱮᱱᱟᱭᱟ? ᱱᱚᱰᱮ ᱜᱮ? ᱦᱳᱭ᱾ ᱱᱟ, ᱱᱚᱰᱮ ᱢᱮᱱᱟᱭᱟ, ᱢᱟᱢᱚ ᱚᱲᱟᱜ ᱨᱮ᱾ ᱦᱳᱭ, ᱪᱚᱞᱚ, ᱪᱚᱞᱚ ᱵᱚᱱ ᱛᱟᱦᱚᱞᱮ ᱵᱚᱱ ᱪᱟᱞᱟᱣ ᱞᱮᱱ ᱜᱮ, ᱦᱳᱭ᱾ ᱫᱮᱞᱟ ᱦᱟᱸᱜ, ᱫᱮᱞᱟ᱾ ᱦᱚᱸ᱾ अरे, का रे, अरे, अरे, ᱱᱩᱠᱤᱱ ᱞᱳᱜ ᱢᱟ ᱟᱨᱦᱚᱸ ᱱᱤᱛ ᱦᱚᱸ ᱠᱤᱱ ᱦᱮᱡ ᱮᱱᱟ, ᱦᱟᱭ ᱨᱮ, ᱦᱟᱭ ᱨᱮ᱾ कौन घुस गया मेरा घर में? हाय रे, हाय रे। ᱵᱮᱥ, ᱫᱩᱲᱩᱵ ᱵᱤᱱ, ᱫᱩᱲᱩᱵ ᱵᱤᱱ᱾ अरे बाबू, कौन है? ᱦᱮᱸ? ᱯᱮᱲᱟ ᱦᱚᱲ ᱠᱟᱱᱟ ᱠᱚ᱾ पहले बताना चाहिए था ना। ᱯᱮᱲᱟ, ᱵᱟᱹᱦᱩ ᱟᱡ ᱟᱭᱳ, ᱵᱩᱡᱷᱟᱹᱣ? ᱵᱟᱹᱦᱩ? ᱦᱚᱸ, ᱵᱟᱹᱦᱩ, ᱵᱟᱹᱦᱩ᱾ ᱟᱨ ᱟᱡ ᱜᱚᱲᱚᱢ ᱦᱟᱲᱟᱢ ᱥᱮ ᱚᱠᱚᱭ? ᱟᱪᱪᱷᱟ, ᱟᱪᱪᱷᱟ᱾ ᱦᱮᱡ ᱟᱠᱟᱱᱟ ᱠᱚ, ᱚᱱᱮ ᱡᱮ ᱮᱱᱟᱝ ᱵᱟᱵᱚᱱ ᱨᱚᱯᱚᱲ ᱠᱟᱱ ᱛᱟᱦᱮᱸᱫ᱾ ᱦᱳᱭ, ᱦᱳᱭ᱾ ᱟᱞᱚᱢ ᱦᱩᱨᱤᱭᱟ, ᱵᱚᱛᱚᱨᱚᱜ ᱠᱟᱱᱟ ᱠᱚ᱾ ᱛᱷᱤᱨ, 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 ᱛᱷᱤᱨ᱾ ᱦᱮᱸ, ᱠᱩᱞᱤ ᱠᱚᱣᱟ ᱵᱚᱱ ᱪᱮᱫ ᱠᱚ, ᱦᱮᱸ᱾ ᱴᱷᱤᱠ ᱦᱮ, ᱴᱷᱤᱠ᱾ ᱴᱷᱤᱠ᱾ ᱢᱮ ᱯᱩᱨᱟ ᱪᱩᱯ᱾ ᱦᱮᱸ, ᱴᱷᱤᱠ ᱜᱮᱭᱟ᱾ ᱮ ᱜᱚ, ᱮ ᱜᱚᱢ, ᱪᱤᱠᱟᱹᱭᱟ ᱚᱱᱛᱮ ᱨᱮ? ᱫᱮᱞᱟ, ᱦᱮᱡ ᱞᱮᱱ᱾ ᱡᱚᱞᱫᱤ ᱵᱩᱞᱟᱭ ᱱᱟ᱾ ᱦᱮᱸ, ᱦᱮᱸ᱾ ᱦᱮᱡ ᱞᱮᱱ᱾ ᱪᱮᱫ ᱫᱚ? ᱚᱠᱚᱭ ᱠᱤᱱ ᱦᱮᱡ ᱟᱠᱟᱱᱟ, ᱧᱮᱞ ᱠᱤᱱ᱾ ᱮ, ᱥᱮᱴᱮᱨ ᱠᱟᱱᱟ ᱵᱤᱱ? ᱦᱳᱭ, ᱥᱮᱴᱮᱨ ᱠᱟᱱᱟᱞᱤᱧ᱾ ᱟᱫᱚ ᱪᱮᱫ ᱞᱮᱠᱟ ᱠᱚ ᱨᱚᱲᱮᱫ ᱫᱚ? ᱱᱩᱭ ᱫᱚ ᱚᱠᱟ ᱞᱮᱠᱟᱧ ᱞᱟᱹᱭᱟᱢᱟ? ᱚᱠᱟ ᱞᱮᱠᱟ? ᱱᱩᱭ ᱫᱚ ᱱᱚᱰᱮ ᱛᱟᱦᱮᱱ ᱠᱟᱱᱟᱭ ᱡᱟᱶᱟᱭ ᱫᱚ᱾ ᱡᱟᱶᱟᱭ ᱱᱚᱰᱮ ᱛᱟᱦᱮᱱ ᱠᱟᱱᱟᱭ? ᱦᱳᱭ᱾ ᱥᱮ ᱱᱚᱣᱟ ᱫᱚ ᱟᱠᱚ ᱚᱲᱟᱜ ᱠᱟᱱᱟ? ᱵᱟᱝᱟ, ᱵᱟᱝᱟ, ᱱᱚᱣᱟ ᱫᱚ ᱡᱟᱶᱟᱭ ᱛᱟᱠᱚ ᱚᱲᱟᱜ ᱫᱚ ᱵᱟᱝ ᱠᱟᱱᱟ, ᱩᱱᱤ ᱫᱚ ᱱᱚᱰᱮ ᱛᱟᱦᱮᱱ ᱠᱟᱱᱟᱭ᱾ ᱟᱹᱵᱤᱱ ᱢᱤᱫ ᱫᱩᱲᱩᱵ ᱫᱚᱵᱤᱱ ᱫᱟᱜ ᱤᱧ ᱟᱹᱜᱩᱣᱟᱵᱤᱱ ᱠᱟᱱᱟ ᱛᱚ᱾ ᱵᱟᱝᱟ, ᱵᱟᱝᱟ, ᱫᱟᱜ ᱠᱚᱫᱚ ᱵᱟᱭ ᱫᱚᱨᱠᱟᱨᱚᱜᱼᱟ᱾ ᱫᱟᱜ ᱠᱚᱫᱚ ᱵᱟᱹᱞᱤᱧ ᱫᱚᱨᱠᱟᱨᱚᱜᱼᱟ, ᱥᱮ ᱱᱚᱰᱮ ᱦᱚᱸ ᱵᱟᱹᱞᱤᱧ ᱯᱮᱲᱟᱜᱼᱟ᱾ ᱪᱚᱞᱚ, ᱪᱚᱞᱚ, ᱟᱢ ᱫᱚ ᱱᱚᱰᱮ ᱜᱮᱞᱤᱧ ᱤᱫᱤ ᱨᱩᱣᱟᱹᱲ ᱢᱮᱭᱟ᱾ ᱤᱫᱤ ᱨᱩᱣᱟᱹᱲ ᱢᱮ᱾ ᱟᱸᱡᱚᱢ ᱞᱮᱵᱤᱱ, ᱤᱧᱟᱹᱜ ᱠᱟᱛᱷᱟ ᱟᱸᱡᱚᱢ ᱞᱮᱵᱤᱱ᱾ ᱡᱟᱶᱟᱭ ᱛᱟᱠᱚ ᱫᱚ ᱵᱟᱝ ᱠᱟᱱᱟ ᱠᱚ᱾ ᱟᱢ ᱫᱚ ᱟᱢᱟᱜ ᱠᱟᱛᱷᱟ ᱫᱚ ᱤᱧ ᱫᱚ ᱟᱞᱚᱢ ᱥᱤᱠᱷᱟᱹᱣᱤᱧᱟ᱾ ᱱᱩᱠᱩ ᱢᱟ ᱦᱟᱹᱱᱠᱩ ᱢᱟᱢᱚ ᱛᱟᱠᱚ ᱞᱮᱠᱟ ᱠᱚ ᱨᱚᱲ ᱠᱟᱱ ᱫᱚ᱾ ᱵᱟᱝᱟ, ᱦᱮᱸ? ᱡᱟᱶᱟᱭ ᱫᱚ ᱱᱚᱰᱮ ᱛᱟᱦᱮᱱ ᱠᱟᱱᱟᱭ᱾ ᱡᱟᱶᱟᱭ ᱱᱚᱰᱮ ᱛᱟᱦᱮᱱ ᱠᱟᱱᱟᱭ᱾ ᱟᱨ ᱡᱟᱶᱟᱭ ᱱᱚᱰᱮ ᱛᱟᱦᱮᱱ ᱠᱟᱱᱟ, ᱟᱢ ᱦᱚᱸ ᱱᱚᱰᱮ ᱛᱟᱦᱮᱱ ᱠᱟᱱᱟ᱾ ᱩᱱᱤ ᱵᱩᱰᱷᱤ ᱜᱚᱡ ᱞᱮᱱᱠᱷᱟᱱ ᱥᱮ ᱛᱚ ᱟᱹᱞᱤᱧ ᱱᱚᱰᱮ ᱜᱮ ᱱᱟᱦᱟᱜ ᱞᱤᱧ ᱛᱟᱦᱮᱱᱟ᱾ ᱚᱱᱟ ᱠᱟᱛᱷᱟ ᱫᱚ ᱵᱟᱝᱟ᱾ ᱤᱧ ᱫᱚ ᱵᱮᱥ ᱚᱲᱟᱜ ᱨᱤᱧ ᱡᱟᱶᱟᱭ ᱢᱮᱭᱟ, ᱤᱧ ᱫᱚ ᱱᱚᱣᱟ ᱚᱲᱟᱜ ᱨᱮ ᱵᱟᱹᱧ ᱯᱮᱲᱟᱜᱼᱟ᱾ ᱟᱢ ᱫᱚ ᱞᱟᱡᱟᱣ ᱠᱚᱫᱚᱢ ᱵᱩᱡᱷᱟᱹᱣᱟ ᱥᱮ ᱵᱟᱝ? ᱢᱟᱢᱚ ᱚᱲᱟᱜ ᱨᱮᱢ ᱢᱮᱱ ᱠᱮᱫ ᱱᱚᱰᱮ ᱵᱟᱹᱧ ᱯᱮᱲᱟᱜᱼᱟ᱾ ᱪᱚᱞᱚ, ᱤᱫᱤ ᱢᱮ᱾ ᱵᱟᱝᱟ, ᱟᱢ ᱫᱚ ᱪᱚᱞᱚ, ᱟᱢ ᱫᱚ ᱪᱚᱞᱚ, ᱱᱚᱰᱮ ᱠᱷᱚᱱ ᱫᱚ ᱤᱫᱤ ᱢᱮᱭᱟ, ᱪᱚᱞᱚ, ᱪᱚᱞᱚ ᱥᱮ, ᱪᱚᱞᱚ ᱥᱮ, ᱱᱚᱰᱮ ᱠᱷᱚᱱ ᱫᱚ ᱤᱫᱤ ᱢᱮᱭᱟ᱾ ᱪᱚᱞᱚ, ᱟᱫᱚ ᱵᱟᱝ, ᱟᱢ ᱛᱟᱦᱮᱸ ᱫᱚ ᱵᱟᱝ ᱦᱩᱭᱩᱜᱼᱟ᱾ ᱦᱟᱯᱮ, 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 ᱟᱨᱮ ᱵᱟᱛ ᱥᱩᱱᱚ᱾ ᱦᱮᱸ, ᱦᱮᱸ, ᱪᱮᱫ, ᱪᱮᱫ, ᱪᱮᱫ? ᱪᱮᱫ ᱯᱮ ᱢᱮᱛᱟ ᱫᱤᱧᱟ? ᱪᱮᱫ, ᱤᱧ ᱫᱚ ᱪᱤᱞᱤ ᱵᱟᱹᱛᱩᱣᱟᱹ? ᱵᱟᱹᱛᱩᱣᱟᱹ ᱯᱮ ᱧᱟᱢ ᱠᱤᱫᱤᱧᱟ ᱵᱟ, ᱵᱟᱹᱛᱩᱣᱟᱹ ᱵᱟ᱾ ᱟᱫᱚ, ᱟᱫᱚ, ᱵᱟᱹᱛᱩᱣᱟᱹ ᱵᱮᱢᱟᱨ ᱵᱤᱱ ᱵᱩᱡᱷᱟᱹᱣ? ᱟᱫᱚ, ᱵᱟᱛ ᱥᱩᱱᱚ, ᱢᱮᱨᱤ ᱵᱟᱛ ᱥᱩᱱᱚ᱾ ᱦᱮᱸ᱾ ᱢᱟᱱᱮ, ᱠᱟᱛᱷᱟ ᱟᱸᱡᱚᱢ ᱠᱟᱛᱷᱟ᱾ ᱟᱸᱡᱚᱢ ᱠᱟᱛᱷᱟ᱾ ᱠᱟᱛᱷᱟ ᱟᱸᱡᱚᱢ᱾ ᱠᱟᱛᱷᱟ ᱟᱸᱡᱚᱢ ᱠᱟᱛᱷᱟ᱾ ᱪᱮᱫ, ᱪᱮᱫ? ᱵᱟᱛ ᱵᱟᱯᱮ ᱨᱚᱲᱮᱫᱼᱟ? ᱵᱟᱝᱟ, ᱵᱟᱝᱟ᱾ ᱥᱚᱱᱫᱚᱱ ᱡᱤ, ᱦᱮᱸ, ᱥᱚᱱᱫᱚᱱ ᱡᱤ᱾ ᱵᱟᱝᱟ, ᱵᱟᱝᱟ, ᱦᱟᱯᱮ, ᱪᱮᱫ ᱠᱟᱛᱷᱟ ᱞᱤᱧ ᱟᱸᱡᱚᱢᱟ ᱟᱫᱚ? ᱦᱳᱭ? ᱦᱮᱸ? ᱱᱚᱣᱟ ᱪᱮᱫ ᱠᱟᱛᱷᱟ ᱞᱤᱧ ᱟᱸᱡᱚᱢᱟ? ᱢᱟᱹᱡᱷᱤ ᱫᱮᱠᱷᱤᱭᱮ᱾ ᱦᱮᱸ᱾ ᱪᱮᱫ ᱱᱟᱢ ᱢᱮᱛᱟᱫᱤᱧᱟ? ᱦᱮᱸ? ᱢᱟᱹᱡᱷᱤ, ᱵᱟᱝ, ᱵᱟᱝ, ᱪᱤᱞᱤ ᱯᱮ, ᱡᱤ ᱛᱟᱯᱮᱭᱟ ᱱᱚᱰᱮ ᱵᱟ, ᱡᱤ ᱛᱟᱯᱮᱭᱟ᱾ ᱟᱹᱰᱤ ᱪᱚᱨᱚᱠ ᱥᱚ ᱠᱟᱱᱟ, ᱟᱹᱰᱤ ᱪᱚᱨᱚᱠ ᱥᱚ ᱠᱟᱱᱟ, ᱡᱤ ᱛᱟᱯᱮᱭᱟ᱾ ᱡᱤ ᱛᱟᱯᱮᱭᱟ ᱵᱟ? ᱦᱮᱸ? ᱪᱮᱫ ᱡᱤ ᱛᱟᱯᱮᱭᱟ ᱟᱹᱵᱤᱱ ᱫᱚ? ᱦᱮᱸ? ᱤᱧ ᱱᱚᱰᱮ ᱡᱤ ᱠᱚᱫᱚ ᱵᱟᱹᱧ ᱦᱮᱡ ᱟᱠᱟᱱᱟ᱾ ᱠᱚᱢ ᱪᱚᱨᱚᱠ ᱥᱚ ᱠᱟᱱᱟ ᱛᱚ, ᱡᱤ ᱵᱟᱲᱟᱭᱟ᱾ ᱦᱮᱸ? ᱢᱟᱹᱡᱷᱤ, ᱢᱟᱹᱡᱷᱤ ᱠᱟ ᱢᱚᱛᱚ, ᱡᱤ ᱫᱚ ᱵᱟᱝ, ᱦᱮᱸ, ᱡᱤ ᱫᱚ ᱵᱟᱝᱟ᱾ ᱡᱤ ᱫᱚ ᱵᱟᱝᱟ᱾ ᱪᱮᱫ ᱞᱮᱠᱟᱧ ᱞᱟᱹᱭᱟ? ᱢᱟᱱᱮ, ᱤᱧ ᱫᱚ ᱠᱟᱛᱷᱟ ᱵᱩᱡᱷᱟᱹᱣ ᱠᱟᱨᱚ᱾ ᱦᱚᱸ, ᱟᱭᱳᱧ ᱦᱚᱦᱚᱣᱟᱫ ᱵᱤᱱᱟ, ᱟᱹᱵᱤᱱ, ᱢᱟᱱᱮ, ᱡᱤ ᱠᱟᱛᱷᱟ ᱵᱤᱱ ᱵᱩᱡᱷᱟᱹᱣᱮᱱᱟ᱾ ᱢᱟ, ᱚᱱᱟ ᱥᱚᱱᱢᱟᱱ ᱧᱚᱜ ᱠᱟᱛᱮ᱾ ᱚ᱾ ᱢᱟᱹᱡᱷᱤ᱾ ᱳ, ᱮ ᱠᱚᱢᱟᱝ ᱵᱟᱹᱦᱩ᱾ ᱪᱮᱫ? ᱳ ᱢᱟ, ᱦᱚᱯᱚᱨᱟ, ᱱᱚᱰᱮ ᱢᱟᱢᱚ ᱚᱲᱟᱜ ᱨᱮ ᱡᱟᱶᱟᱭ ᱛᱟᱢ, ᱰᱷᱟᱢᱚ ᱰᱷᱟᱢᱚ ᱠᱩᱴᱤ ᱱᱟᱢ ᱯᱟᱲᱟᱣᱟ᱾ ᱤᱧ ᱫᱚ ᱵᱟᱹᱧ ᱡᱟᱶᱟᱭ ᱛᱟᱭᱟ᱾ ᱦᱮᱸ? ᱱᱩᱱᱟᱹᱜ ᱰᱟᱹᱝᱨᱤ ᱦᱚᱯᱚᱱ ᱠᱚ᱾ ᱵᱟᱝᱟ, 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 मत बोला करो, अच्छा, ऐसा मत बोला करो। मेरी बहू है। कथा बात, कथा बात, तुम चुप रहो, तुम चुप रहो। ᱪᱮᱫ ᱠᱟᱛᱷᱟ ᱫᱚ? ᱵᱮᱥ ᱛᱮ बात करेंगे, हैं? ᱪᱮᱫ? ये, बैठिए, बैठिए। बैठिए। ᱤᱧ ᱫᱚ ᱵᱟᱹᱧ ᱫᱩᱲᱩᱵᱼᱟ ᱟᱯᱮᱭᱟᱜ ᱠᱚᱫᱚ᱾ ᱚ᱾ माँ जी, मैं बात कर, तुम सुनो, हाँ? हाँ। ᱢᱟᱱᱮ, ᱦᱚᱲ ᱫᱚᱞᱮ ᱵᱮᱥ ᱜᱮᱭᱟ, ᱦᱚᱲ ᱫᱚᱞᱮ ᱵᱮᱥ ᱜᱮᱭᱟ᱾ ᱦᱮᱸ, ᱦᱚᱲ ᱫᱚᱞᱮ ᱵᱮᱥ ᱜᱮᱭᱟ᱾ ᱟᱫᱚ ᱠᱷᱟᱹᱞᱤ, ᱢᱟᱱᱮ, ᱪᱮᱫ ᱤᱧ ᱞᱟᱹᱭᱟ, ᱟᱹᱰᱤ ᱫᱤᱱ ᱠᱷᱚᱡ, ᱜᱤᱫᱽᱨᱟᱹ ᱠᱷᱚᱡ ᱜᱮ ᱱᱚᱰᱮ ᱠᱚ ᱟᱹᱠᱷᱨᱤᱧ ᱞᱤᱫᱤᱧᱟ, ᱤᱧ ᱫᱩᱧ ᱨᱩᱣᱟᱹᱜ ᱠᱟᱱ ᱡᱚᱠᱷᱟᱡ ᱱᱩᱠᱩ ᱠᱚ ᱦᱟᱛᱟᱣ ᱞᱤᱫᱤᱧ ᱛᱮ, ᱟᱫᱚ ᱡᱚᱠᱷᱚᱱ ᱟᱞᱮ ᱨᱮᱱ ᱦᱚᱸ ᱵᱟᱹᱱᱩᱜ ᱠᱚᱣᱟ ᱚᱠᱚᱭ ᱦᱚᱸ, ᱱᱩᱠᱩ ᱨᱮᱱ ᱦᱚᱸ ᱵᱟᱹᱱᱩᱜ ᱠᱚᱣᱟ, ᱟᱫᱚ ᱵᱩᱲᱦᱤ ᱮᱠᱞᱟ ᱜᱮ ᱠᱷᱟᱹᱛᱤᱨ ᱞᱤᱧ ᱧᱮᱞ ᱵᱟᱲᱟᱭ ᱠᱟᱱᱟ᱾ ᱟᱫᱚ ᱱᱩᱠᱤᱱᱟᱜ ᱵᱟᱹᱫᱽ ᱵᱟᱹᱭᱦᱟᱹᱲ ᱡᱚᱛᱚᱱᱟᱜ ᱚᱲᱟᱜ ᱫᱩᱣᱟᱹᱨ ᱤᱧ ᱠᱤᱱ ᱮᱢᱟᱹᱧᱟ ᱦᱟᱸᱜ᱾ ᱟᱫᱚ ᱱᱩᱠᱤᱱ ᱵᱟᱧᱪᱟᱣ ᱵᱷᱳᱨ ᱠᱟᱹᱴᱤᱡ ᱱᱩᱠᱤᱱᱤᱧ ᱜᱚᱲᱚ ᱵᱟᱲᱟ ᱟᱹᱠᱤᱱ ᱠᱟᱱᱟ᱾ ᱱᱮᱜᱼᱮ ᱱᱤᱭᱟᱹ ᱜᱮ ᱠᱟᱛᱷᱟ ᱫᱚ᱾ ᱚ, ᱱᱤᱭᱟᱹ ᱠᱟᱛᱷᱟ? ᱦᱳᱭ᱾ ᱱᱩᱠᱩ ᱢᱟᱢᱚ ᱚᱲᱟᱜ ᱨᱮ ᱟᱹᱞᱤᱧ ᱪᱤᱞᱤ ᱜᱚᱲᱚᱢ ᱠᱩᱲᱤ ᱱᱚᱰᱮ ᱛᱟᱦᱮᱱᱟ? ᱵᱟᱝᱟ, ᱢᱚᱴᱟ ᱜᱮ ᱵᱟᱝᱟ᱾ ᱜᱚᱦᱚᱲᱮᱢ᱾ ᱜᱚᱦᱚᱲᱤᱧ᱾ ᱦᱳᱭ, ᱪᱤᱞᱤ? ᱱᱚᱰᱮ, ᱦᱮᱸ? ᱪᱤᱞᱤ? ᱪᱤᱞᱤ? ᱫᱩᱱᱤᱭᱟᱹ᱾ ᱦᱮᱸ? ᱦᱮᱸ? जो लोग को काट डालेंगा। ᱪᱮᱫ? काट डालेंगा। ᱪᱮᱫ ᱠᱟᱴ, ᱮ? ᱪᱮᱫ ᱠᱟᱴ? ᱪᱮᱫ ᱠᱟᱴ? ᱦᱮᱸ? ᱵᱟᱝᱟ, ᱵᱟᱝᱟ, ᱦᱮᱸ? ᱠᱟᱰᱟ ᱜᱮᱭᱟ᱾ ᱦᱮᱸ? ᱠᱟᱰᱟ ᱞᱮᱠᱟ᱾ ᱠᱟᱰᱟ, ᱠᱟᱰᱟ ᱢᱮᱛᱟᱹᱧᱟ᱾ काट डालेंगा। काट डालेंगा। ऐसे काट दूंगा। माँ, माँ जी, तुम चुप रहो। हाँ, मेरा पास एक बुढ़िया है ना, हम ये कुटम करेंगे। मेरा पास करत है। ये करत में खत खत करेंगे और इसमें से हाँ, पीस पीस करेंगे। सीम जैसे पीस पीस करे, ऐसे बुढ़िया में काट डालेंगे। क्या समझ रखा है? मुझे बुढ़िया देखता है, बुढ़िया पावर है, पावर। हम प्यार किया तो नहीं डरता है। नहीं डरता मेरा बेटा, नहीं डरता। प्यार करके भगा के लाए हैं। भागा, भागा। नहीं देंगे हमारा बीबी को। निकल जाओ। ᱳᱦ, ᱵᱟᱵᱟᱨᱮ, ᱵᱟᱵᱟᱨᱮ᱾ ᱳᱦ, ᱵᱟᱵᱟᱨᱮ, ᱵᱟᱵᱟᱨᱮ᱾ ᱪᱮᱫ ᱭᱟ ᱱᱩᱠᱩ ᱢᱟᱢᱟ ᱛᱟᱠᱚ ᱫᱮᱭᱟ ᱠᱚ ᱨᱟᱹᱜᱤᱭᱟ, ᱮ ᱠᱩᱢᱟᱹᱝ ᱵᱟᱹᱦᱩ᱾ ᱮ ᱵᱩᱰᱷᱤᱭᱟᱹ ᱠᱚ, ᱤᱭᱟᱹ ᱠᱚ, ᱠᱚᱨᱟᱛ ᱠᱚ ᱥᱟᱵ ᱠᱟᱛᱮ ᱠᱚ ᱠᱩᱫᱟᱹᱣ ᱠᱮᱫ ᱞᱟᱝᱟ᱾ ᱠᱩᱫᱟᱹᱣ ᱠᱮᱫ ᱞᱟᱝᱟ, ᱤᱧ ᱫᱚ ᱟᱫᱚ ᱚᱦᱚ ᱠᱟᱜ ᱜᱤᱭᱟᱹᱧ, ᱤᱧ ᱫᱚ ᱚᱦᱚ ᱠᱟᱜ ᱜᱮᱭᱟ᱾ ᱚᱠᱚᱭ ᱚᱸᱰᱮ ᱫᱚ ᱡᱤᱣᱤ ᱫᱚ ᱚᱰᱟᱣᱟ ᱢᱟᱥᱮ ᱟᱢᱤᱧ ᱦᱚᱯᱚᱨᱟ ᱠᱷᱟᱹᱛᱤᱨ ᱛᱮᱫᱚ, ᱤᱧ ᱫᱚ ᱚᱦᱚ ᱠᱟᱜ ᱜᱤᱭᱟᱹᱧ ᱵᱟᱵᱟ᱾ ᱞᱚ ᱢᱚᱪᱟᱱ ᱩᱱᱤ ᱫᱚ, ᱤᱧ ᱫᱚ ᱟᱹᱜᱩ ᱟᱫᱚ ᱵᱟᱹᱧ ᱟᱹᱜᱩ ᱵᱟᱲᱟᱭᱟ᱾ ᱡᱟᱦᱟᱸᱭᱮᱱ ᱜᱮ᱾ ᱡᱟᱦᱟᱸᱭᱮᱱ ᱜᱮ, ᱩᱱᱠᱩ ᱢᱟᱢᱚ ᱴᱮᱠᱚ ᱴᱷᱮᱱ ᱜᱮ ᱠᱤᱢᱤᱱ ᱠᱚ ᱮᱢᱟᱭ, ᱰᱷᱟᱢᱵᱚ ᱰᱷᱟᱢᱵᱚ ᱠᱩᱴᱤ ᱱᱟᱜ ᱮ ᱯᱟᱲᱟᱣᱟ, ᱡᱚᱢᱟᱭ ᱱᱟᱜ᱾ ᱰᱷᱟᱢᱵᱚ ᱡᱚᱢ ᱠᱮᱫ ᱥᱮ ᱠᱩᱴᱤ ᱡᱚᱢ ᱠᱮᱫ, ᱤᱧ ᱫᱚ ᱩᱱᱤᱭᱟᱜ ᱠᱟᱛᱷᱟ ᱠᱚᱫᱚ ᱟᱫᱚ ᱟᱞᱚᱢ ᱢᱮᱛᱟᱹᱧᱟ᱾ ᱩᱱᱤ ᱫᱚᱧ ᱜᱚᱡ ᱥᱟᱹᱨᱤ ᱠᱮᱫᱮᱭᱟ ᱤᱧ ᱫᱚ᱾ ᱡᱟᱦᱟᱸᱭᱮᱱ ᱜᱮ᱾ ᱡᱟᱦᱟᱸᱭᱮᱱ ᱜᱮ, ᱟᱫᱚ ᱪᱚᱞᱚ, ᱤᱧ ᱫᱚ ᱟᱫᱚ ᱪᱮᱫ ᱦᱚᱸ ᱟᱫᱚ ᱵᱟᱹᱧ ᱵᱩᱡᱷᱟᱹᱣ ᱫᱟᱲᱮᱭᱟᱜᱼᱟ᱾ ᱪᱚᱞᱚ, ᱪᱚᱞᱚ, ᱪᱚᱞᱚ᱾ ᱪᱚᱞᱚ᱾